ᱚᱠᱟ ᱩᱱᱠᱩ ᱫᱚ? ᱠᱩᱲ, ᱪᱤᱞᱤ ᱠᱟᱱᱟᱭ ᱩᱱᱤ ᱫᱚ? ᱦᱮᱸᱫᱮ ᱜᱟᱹᱲᱤ ᱥᱮ ᱪᱮᱫ? ᱦᱳᱭ᱾ ᱧᱩᱛᱩᱢ ᱧᱮᱞ ᱢᱮ, ᱵᱷᱳᱴ ᱦᱚᱸ ᱵᱟᱠᱚ ᱞᱟᱜᱟᱣ ᱠᱟᱫᱟ᱾ ᱦᱟᱱᱛᱮ ᱜᱮᱢ ᱪᱟᱞᱟᱜᱼᱟ᱾ ᱵᱟᱨᱭᱟ ᱜᱮᱭᱟ ᱥᱮ? ᱦᱟᱱᱮ ᱵᱷᱳᱴ ᱦᱟᱱᱮ᱾ ᱪᱮᱫ ᱧᱩᱛᱩᱢ ᱠᱟᱱ ᱛᱟᱠᱚᱣᱟ? ᱛᱷᱤᱨ᱾ ᱦᱮᱸ᱾ ᱪᱟᱞᱟᱣ ᱦᱚᱲᱚᱜ ᱠᱟᱱ᱾ ᱚᱱᱠᱟ ᱜᱮᱠᱚ ᱛᱟᱲᱟᱢᱟ ᱥᱮ ᱥᱴᱟᱭᱤᱞ ᱠᱟᱱ ᱛᱟᱭᱟ? ᱠᱩᱲ ᱥᱴᱟᱭᱤᱞ᱾ ᱥᱴᱟᱭᱤᱞ ᱠᱟᱱ ᱛᱟᱭᱟ ᱩᱱᱤᱭᱟᱜ᱾ ᱤᱨ ᱛᱩᱫᱩᱜ ᱜᱮ᱾ ᱚᱱᱮ ᱚᱱᱛᱮ ᱨᱮ ᱢᱤᱫᱴᱤᱡ ᱪᱮᱬᱮ ᱟᱹᱰᱤ ᱢᱚᱡᱮ ᱵᱩᱨᱩᱢ ᱛᱷᱤᱨ ᱠᱟᱱᱟ, ᱟᱵ ᱛᱷᱤᱨ ᱠᱟᱱᱟᱭ᱾ ᱯᱩᱨᱤ ᱠᱟᱥᱛᱮ ᱨᱮ ᱢᱟᱥᱚᱭ᱾ ᱦᱟᱹᱱᱤ ᱦᱟᱸᱰᱮ ᱦᱟᱹᱱᱤ᱾ ᱦᱟᱹᱱᱤ ᱦᱟᱝ? ᱩᱱᱠᱩ ᱫᱚ ᱯᱩᱸᱰ ᱢᱟᱨᱟᱜ ᱢᱮᱱᱟᱜ ᱠᱚᱣᱟ, ᱯᱩᱸᱰ ᱢᱟᱨᱟᱜ᱾ ᱪᱤᱞᱤ ᱢᱟᱨᱟᱜ ᱠᱟᱱᱟ ᱠᱚ ᱩᱱᱠᱩ ᱫᱚ? ᱩᱱᱠᱩ ᱯᱩᱸᱰ ᱢᱟᱨᱟᱜ᱾ ᱱᱩᱭ ᱢᱟ ᱟᱪᱪᱷᱟ ᱞᱳᱠᱟᱞ ᱢᱟᱨᱟᱜ ᱠᱟᱱᱟ᱾ ᱱᱩᱭ ᱫᱚ ᱞᱳᱠᱟᱞ ᱢᱟᱨᱟᱜ, ᱩᱱᱤ ᱫᱚ ᱦᱟᱭᱵᱨᱤᱰ ᱢᱟᱨᱟᱜ᱾ ᱩᱱᱠᱩ ᱯᱩᱸᱰ ᱢᱟᱨᱟᱜ ᱭᱟ᱾ ᱱᱩᱭ, ᱢᱟ ᱧᱮᱞ ᱠᱟᱭ ᱯᱮ, ᱡᱚᱛᱚ ᱤᱭᱩᱴᱩᱵᱽ ᱜᱟᱛᱮ ᱠᱚ᱾ ᱧᱮᱞ ᱠᱟᱜ ᱠᱚ ᱠᱷᱟᱡ ᱞᱟᱹᱭ ᱯᱮᱭᱟ᱾ ᱦᱮᱸ, ᱠᱚᱢᱮᱱᱴᱥ ᱠᱟᱛᱮ ᱵᱟᱲᱟᱭ ᱦᱚᱪᱚᱧ ᱯᱮ, ᱞᱟᱦᱟ ᱨᱮᱯᱮ ᱧᱮᱞ ᱵᱟᱲᱟ ᱟᱠᱟᱫ ᱠᱚ ᱠᱷᱟᱡ᱾ ᱦᱟᱹᱱᱤ ᱱᱚᱰᱮ ᱢᱤᱫᱴᱤᱡ ᱪᱮᱛᱟᱱ ᱨᱮ ᱚᱱᱟ ᱫᱟᱨᱮ ᱠᱚ ᱤᱭᱟᱹᱛᱮ ᱩᱱᱟᱹᱜ ᱢᱚᱡᱽ ᱛᱮ ᱵᱟᱭ ᱧᱮᱞ ᱧᱟᱢᱚᱜ ᱠᱟᱱᱟ᱾ ᱟᱹᱰᱤ ᱞᱟᱹᱴᱩ ᱠᱟᱱᱟᱭ ᱞᱟᱹᱴᱩ ᱫᱚ, ᱦᱟᱝ? ᱪᱮᱫ ᱢᱟᱨᱟᱝ? ᱦᱟᱹᱱᱤ ᱫᱚ ᱞᱟᱹᱴᱩ ᱧᱚᱜ᱾ ᱦᱟᱹᱱᱤ ᱴᱟᱜ ᱞᱟᱹᱴᱩ ᱧᱚᱜᱼᱟ? ᱦᱮᱸ᱾ ᱱᱩᱠᱩ ᱱᱚᱛᱮ ᱨᱮᱦᱚᱸ ᱟᱨᱦᱚᱸ ᱪᱮᱬᱮ ᱜᱮ᱾ ᱦᱮᱸ᱾ ᱦᱟᱱᱛᱮ, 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 ᱦᱟᱱᱛᱮ᱾ ᱫᱟᱭᱟ᱾ ᱧᱮᱞ ᱫᱟᱲᱮ ᱠᱚᱣᱟ ᱯᱮ ᱢᱟᱥᱮ ᱩᱱᱠᱩ᱾ ᱯᱩᱸᱰ ᱫᱚ ᱯᱩᱸᱰ ᱠᱚ? ᱦᱮᱸ, ᱯᱩᱸᱰ ᱢᱟᱨᱟᱜ᱾ ᱧᱮᱞ ᱫᱟᱲᱮ ᱠᱚᱣᱟ ᱯᱮ, ᱩᱱᱠᱩ ᱠᱚ ᱰᱷᱟᱯᱞᱟᱭ ᱫᱟᱠᱚ, ᱩᱱᱠᱩ ᱧᱮᱞ ᱠᱚᱢᱮ᱾ ᱟᱨᱮ ᱦᱟᱨᱮ, ᱦᱟᱹᱱᱤ, ᱱᱤ, ᱱᱤ, ᱠᱚᱢ ᱪᱮᱦᱨᱟ ᱧᱮᱞᱚᱜ ᱠᱟᱱᱟ᱾ ᱱᱤ, ᱱᱤ, ᱱᱤ᱾ ᱩᱰᱟᱹᱣ ᱞᱟᱜᱟᱜ ᱠᱟᱱᱟ ᱪᱮᱛᱟᱱ ᱨᱮᱜᱮ᱾ ᱚᱠᱚᱭ ᱵᱟᱲᱟᱭ ᱩᱰᱟᱹᱣ ᱞᱟᱜᱟᱜ ᱞᱟᱹᱜᱤᱫ? ᱛᱷᱟᱱᱟ ᱨᱮ ᱢᱮᱱᱟᱭ ᱛᱮ ᱵᱟᱲᱟᱭᱟ ᱥᱮ ᱵᱟᱝ? ᱩᱱᱤ ᱞᱟᱛᱟᱨ ᱨᱮ᱾ ᱦᱳᱭ ᱦᱟᱸᱜ, ᱵᱟᱠᱷᱟᱡ ᱫᱚ ᱟᱹᱰᱤ ᱢᱟᱨᱟᱝ ᱩᱱᱤ ᱢᱟ ᱟᱨᱦᱚᱸ᱾ ᱧᱮᱞ ᱫᱟᱲᱮᱭᱟᱯᱮ ᱱᱩᱭ᱾ ᱦᱟᱹᱱᱤ ᱢᱤᱫᱴᱮᱡ᱾ ᱛᱤᱱᱟᱹᱜ ᱢᱮᱱᱟᱜ ᱠᱚᱣᱟ? ᱯᱟᱸᱪ ᱪᱷᱚ ᱴᱤ ᱜᱟᱱ ᱢᱮᱱᱟᱜ ᱠᱚᱣᱟ, ᱵᱟᱝ? ᱟᱨ ᱦᱟᱱᱛᱮ ᱵᱷᱤᱛᱨᱤ ᱨᱮ ᱚᱠᱟ ᱠᱚᱨᱮ? ᱟᱨ ᱩᱱᱠᱩ ᱚᱱᱠᱟ ᱫᱚ ᱵᱷᱤᱛᱨᱤ ᱥᱮᱫ ᱞᱮᱠᱟᱛᱮ ᱩᱱᱠᱩ᱾ ᱦᱮᱸ, ᱩᱱᱠᱤᱱ ᱵᱟᱨᱭᱟ, ᱱᱩᱠᱩ ᱢᱤᱫᱴᱮᱡ ᱵᱟᱨᱭᱟ᱾ ᱟᱨ ᱦᱟᱱᱛᱮ ᱫᱚ ᱯᱩᱸᱰ ᱢᱟᱨᱟᱜ᱾ ᱦᱟᱱᱛᱮ ᱱᱟᱛᱮ ᱞᱮ ᱟᱫ ᱪᱟᱵᱟᱣ ᱟᱠᱟᱱ ᱛᱟᱦᱮᱱᱟ ᱠᱚ, ᱦᱮᱡ ᱡᱟᱢᱟᱭᱮᱱᱟ ᱠᱚ ᱟᱨᱦᱚᱸ᱾ ᱱᱩᱭ ᱫᱚ ᱟᱞᱮᱨᱮᱱ ᱢᱟᱦᱟᱥᱚᱭ ᱠᱟᱱᱟᱭ᱾ ᱯᱩᱸᱰ ᱢᱟᱨᱟᱜ ᱯᱮ ᱧᱮᱞ ᱟᱠᱟᱫ ᱠᱚ ᱠᱷᱟᱡ ᱜᱮ? ᱦᱟᱭ ᱯᱮ, ᱦᱟᱭ ᱯᱮ ᱢᱟᱦᱟᱥᱚᱭ ᱠᱚ᱾ ᱦᱟᱭ, ᱜᱟᱛᱮ ᱠᱚ᱾ ᱠᱚᱲᱟ ᱦᱚᱲ ᱠᱚ᱾ ᱦᱟᱭ ᱯᱮ᱾ ᱦᱮᱸ, ᱱᱚᱛᱮ ᱢᱤᱫᱴᱮᱡ ᱫᱚ ᱞᱟᱦᱟᱣ ᱟᱠᱟᱱ ᱛᱟᱞᱮᱭᱟ᱾ ᱫᱟᱬᱟᱱ ᱞᱮ ᱦᱮᱡ ᱟᱠᱟᱱᱟ᱾ ᱟᱞᱮ ᱥᱚᱸᱜᱮ ᱛᱮ ᱟᱯᱮ ᱦᱚᱸ ᱧᱮᱞ ᱠᱚᱯᱮ᱾ ᱦᱮᱸ᱾ ᱯᱩᱸᱰ ᱢᱟᱨᱟᱜ᱾ ᱩᱱᱠᱩ ᱫᱚ ᱯᱩᱸᱰ ᱢᱟᱨᱟᱜ ᱠᱟᱱᱟ ᱠᱚ ᱩᱱᱠᱩ ᱫᱚ, ᱟᱨ ᱱᱩᱭ ᱫᱚ ᱥᱤᱢᱯᱚᱞ ᱜᱮᱭᱟᱭ᱾ ᱩᱱᱤᱴᱟᱜ ᱫᱚ ᱦᱟᱹᱱ ᱱᱚᱸᱰᱮ ᱢᱤᱫᱴᱮᱡ ᱯᱩᱸᱰ ᱢᱟᱨᱟᱜ ᱟᱨ ᱱᱚᱸᱰᱮ ᱢᱤᱫᱴᱮᱡ, ᱵᱟᱨᱭᱟᱜ ᱜᱮᱭᱟ ᱠᱤᱱ᱾ ᱧᱮᱞ ᱫᱟᱲᱮᱭᱟᱜ ᱯᱮ ᱱᱤᱛᱚᱜ ᱫᱚ ᱟᱨᱦᱚᱸ᱾ ᱜᱟᱛᱮ ᱠᱚ, ᱫᱮᱞᱟ ᱱᱤᱛᱚᱜ ᱵᱟᱴᱟᱨᱯᱷᱞᱟᱭ ᱯᱟᱨᱠ ᱵᱚᱱ ᱪᱟᱞᱟᱜᱼᱟ᱾ ᱵᱟᱴᱟᱨᱯᱷᱞᱟᱭ᱾ ᱱᱚᱸᱰᱮ ᱜᱟᱹᱲᱤ, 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 ᱜᱟᱹᱲᱤ᱾ ᱦᱟᱭ ᱟᱭ ᱢᱮ, ᱦᱟᱭ ᱟᱭ ᱢᱮ ᱭᱟ᱾ ᱤᱫᱤ ᱛᱟᱢᱟ ᱢᱳᱵᱟᱭᱤᱞ ᱟᱹᱰᱤ᱾ ᱢᱳᱵᱟᱭᱤᱞ ᱞᱮ ᱤᱫᱤ ᱛᱟᱢᱟ, ᱪᱮᱫ ᱮᱢ ᱵᱩᱡᱷᱟᱹᱣ ᱫᱟ? ᱱᱩᱭ, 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 ᱱᱩᱭ ᱴᱷᱮᱱ ᱱᱩᱭ᱾ ᱦᱟᱹᱱᱤ ᱤᱫᱤ ᱫᱚ ᱵᱟᱝ, ᱦᱟᱹᱱᱤ ᱱᱩᱭ ᱜᱤᱫᱽᱨᱟᱹ᱾ ᱟᱨ ᱱᱩᱠᱩ ᱯᱮ ᱧᱮᱞ ᱫᱟᱲᱮᱭᱟᱠᱚᱣᱟ, ᱛᱟᱭᱟ ᱢᱟᱸᱜᱟᱲ ᱦᱚᱲ ᱛᱮᱫᱚ ᱠᱚ ᱢᱮᱛᱟᱣ ᱠᱚᱣᱟ ᱱᱩᱠᱩ᱾ ᱩᱱ ᱟᱹᱰᱤ ᱥᱩᱨ ᱢᱤᱫᱴᱮᱡ᱾ ᱩᱱ ᱟᱹᱰᱤ ᱨᱤᱴᱷᱟᱹ᱾ ᱟᱹᱰᱤ ᱨᱤᱴᱷᱟᱹ᱾ ᱦᱮᱸ᱾ ᱟᱹᱰᱤ ᱨᱤᱴᱷᱟᱹ ᱟᱨ ᱟᱹᱰᱤ ᱥᱩᱨ᱾ ᱟᱹᱰᱤ ᱨᱤᱴᱷᱟᱹ ᱟᱨ ᱟᱹᱰᱤ ᱥᱩᱨ ᱨᱮ ᱱᱩᱭ, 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 ᱱᱩᱭ᱾ ᱟᱨ ᱩᱱᱠᱩ ᱫᱟᱜ ᱠᱚᱨᱮ ᱠᱚ ᱪᱟᱢᱯᱤᱞ ᱵᱟᱲᱟᱣ ᱟᱠᱟᱱ᱾ ᱠᱷᱟᱲᱭᱟ, ᱠᱷᱟᱲᱭᱟ᱾ ᱠᱚ ᱧᱮᱞ ᱫᱟᱲᱮᱭᱟᱠᱚᱣᱟ ᱯᱮ, ᱦᱟᱹᱱᱤ, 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 ᱦᱟᱹᱱᱤ ᱛᱟᱲᱟᱢ ᱵᱟᱲᱟᱭ ᱠᱟᱱᱟ, ᱦᱟᱹᱱᱤ, ᱦᱟᱹᱱᱤ᱾ ᱩᱱᱠᱩ ᱚᱱᱠᱟᱛᱮ᱾ ᱩᱱᱠᱩ ᱚᱱᱠᱟᱛᱮ᱾ ᱟᱭᱢᱟ ᱰᱷᱮᱨ ᱢᱮᱱᱟᱜ ᱠᱚᱣᱟ᱾ ᱟᱭᱢᱟ ᱰᱷᱮᱨ ᱢᱮᱱᱟᱜ ᱠᱚᱣᱟ᱾ ᱟᱹᱰᱤ ᱨᱤᱴᱷᱟᱹ ᱨᱤᱴᱷᱟᱹ ᱠᱚ ᱧᱮᱞᱚᱜ ᱠᱟᱱᱟ᱾ ᱢᱟᱱᱮ, ᱜᱚᱡ ᱞᱮᱠᱟ, ᱥᱮᱭᱟ ᱠᱟᱱ ᱞᱮᱠᱟ᱾ ᱥᱮᱭᱟᱜ ᱠᱟᱱ ᱞᱮᱠᱟ ᱠᱚ ᱧᱮᱞᱚᱜ ᱠᱟᱱᱟ᱾ ᱟᱠᱚ ᱦᱚᱸᱠᱚ ᱨᱤᱴᱷᱟᱹ ᱜᱮᱭᱟ ᱟᱨ ᱥᱮᱭᱟ᱾ ᱟᱨᱮ, ᱟᱨᱮ ᱜᱚ, ᱤᱱᱟᱹᱜ ᱨᱤᱴᱷᱟᱹ ᱫᱚ ᱵᱟᱹᱧ ᱧᱮᱞ ᱟᱠᱟᱫ ᱠᱚ ᱛᱟᱦᱮᱱᱟ᱾ ᱟᱨ ᱞᱟᱹᱴᱩ, ᱟᱨ ᱟᱹᱰᱤ ᱞᱟᱹᱴᱩ ᱟᱨ ᱟᱹᱰᱤ ᱨᱤᱴᱷᱟᱹ᱾ ᱩᱱᱤ ᱵᱟᱭ ᱠᱷᱩᱞᱟᱹᱣ ᱫᱟᱲᱮᱭᱟᱜ ᱠᱟᱱᱟ, ᱩᱱᱤ ᱞᱟᱸᱜᱟᱭᱮᱱᱟᱭ᱾ ᱯᱟᱨᱴᱤ ᱠᱚ ᱠᱚᱨᱟᱣ ᱱᱤᱛᱚᱜ᱾